ᱥᱟᱨᱦᱟᱣ ᱥᱮᱞᱮᱫ ᱡᱚᱦᱟᱨ ᱥᱟᱱᱟᱢ ᱧᱮᱞ ᱠᱚ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ, ᱫᱷᱚᱨᱚᱢ ᱜᱩᱨᱩ ᱤᱧ ᱫᱚᱧ ᱪᱮᱞᱟ ᱠᱟᱱᱟ, ᱥᱩᱥᱤᱞ ᱢᱩᱨᱢᱩ ᱩᱯᱨᱩᱢ ᱛᱤᱧ᱾ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱥᱟᱨᱱᱟ ᱫᱷᱚᱨᱚᱢ ᱦᱤᱛᱟᱹᱞᱟᱹᱭ ᱢᱟᱲᱟᱝ ᱦᱟᱹᱴᱤᱧ ᱠᱷᱚᱱᱜᱮ ᱦᱤᱛᱟᱹᱞ ᱡᱟᱦᱟᱸᱭ ᱧᱩᱛᱩᱢ ᱟᱠᱟᱫ, ᱚᱸᱰᱮ ᱠᱷᱚᱱᱟᱜ ᱜᱤᱧ ᱢᱮᱱᱮᱫ, ᱛᱮᱦᱮᱧ ᱫᱚᱧ ᱢᱮᱱ ᱛᱟᱵᱚᱱᱟ, ᱯᱤᱞᱪᱩ ᱛᱤᱠᱤᱱ ᱠᱤᱱ ᱫᱚᱦᱚ ᱧᱟᱢᱚᱜ ᱦᱚᱨ ᱠᱤᱱ ᱟᱫ ᱮᱱ ᱡᱚᱠᱷᱮᱡ ᱨᱮᱭᱟᱜ ᱠᱟᱛᱷᱟ᱾ ᱢᱤᱫ ᱡᱚᱠᱷᱮᱡ ᱟᱜ ᱛᱤᱢᱤᱱ ᱫᱤᱱ ᱪᱚ ᱱᱟᱯᱟᱭ ᱛᱮᱜᱮ ᱯᱟᱨᱚᱢ ᱪᱟᱞᱟᱣᱮᱱ᱾ ᱤᱱᱟᱹ ᱛᱟᱭᱚᱢ ᱯᱤᱞᱪᱩ ᱛᱤᱠᱤᱱ ᱵᱚᱛᱚᱨ ᱦᱮᱡ ᱟᱫ ᱠᱤᱱ᱾ ᱱᱚᱰᱮ ᱴᱚᱜ ᱧᱟᱢᱚᱜ ᱠᱟᱱ ᱛᱤᱱᱟᱹᱜ ᱢᱟᱦᱟ ᱪᱚ ᱱᱚᱝᱠᱟ ᱜᱮ ᱱᱟᱯᱟᱭ ᱛᱮᱜᱮ ᱯᱟᱨᱚᱢ ᱤᱫᱤᱭᱮᱱ᱾ ᱟᱨ ᱯᱟᱨᱚᱢ ᱤᱫᱤᱭᱮᱱ, ᱯᱟᱨᱚᱢ ᱪᱟᱞᱟᱣᱮᱱ᱾ ᱤᱱᱟᱹ ᱛᱟᱭᱚᱢ ᱫᱚ ᱵᱚᱛᱚᱨ ᱯᱤᱞᱪᱩ ᱛᱟᱹᱠᱤᱱ ᱦᱮᱡ ᱟᱫ ᱠᱤᱱ ᱵᱟᱨ ᱡᱚᱠᱷᱮᱡ᱾ ᱦᱤᱸᱥᱠᱤᱫ ᱡᱟᱱᱣᱟ ᱠᱚ ᱩᱱᱠᱤᱱ ᱠᱚ ᱧᱮᱞ ᱮᱴᱟᱜ ᱠᱮᱫ ᱠᱤᱱ᱾ ᱢᱟᱲᱟᱝ ᱞᱮᱠᱟ ᱫᱚ ᱩᱱᱠᱤᱱ ᱫᱚ ᱵᱟᱠᱚ ᱵᱮᱥ ᱟᱫ ᱠᱤᱱ᱾ ᱱᱚᱣᱟ ᱨᱮᱱᱟᱜ ᱢᱮᱱᱮᱫ ᱱᱚᱰᱮ ᱴᱚᱜ ᱧᱟᱢᱚᱜ ᱠᱟᱱ ᱦᱤᱸᱥᱠᱤᱡ ᱡᱟᱱᱣᱟ ᱢᱮᱱᱮᱫ ᱫᱚ ᱫᱷᱚᱨᱢᱚ ᱨᱮᱱ ᱡᱤᱭᱟᱹᱞᱤ, ᱩᱱᱠᱩ ᱡᱟᱦᱟᱸ ᱫᱷᱚᱨᱢᱚ ᱨᱮᱱ ᱜᱮ ᱢᱤᱫ ᱦᱟᱹᱬᱩ ᱜᱟᱹᱲᱤ ᱡᱤᱭᱟᱱ ᱠᱚ, ᱩᱱᱠᱤᱱ ᱠᱚ ᱧᱮᱞ ᱮᱴᱟᱜ ᱠᱮᱫ ᱠᱤᱱ, ᱢᱟᱱᱮ ᱯᱤᱞᱪᱩ ᱛᱟᱹᱠᱤᱱ ᱠᱚ ᱧᱮᱞ ᱮᱴᱟᱜ ᱠᱤᱱ᱾ ᱫᱷᱚᱨᱢᱚ ᱨᱮᱱ ᱦᱟᱹᱬᱩ ᱜᱟᱹᱲᱤ ᱯᱤᱞᱪᱩ ᱛᱟᱹᱠᱤᱱ ᱠᱚ ᱧᱮᱞ ᱮᱴᱟᱜ ᱠᱤᱱ᱾ ᱦᱤᱸᱥᱠᱤᱡ ᱡᱟᱱᱣᱟ ᱫᱚ ᱩᱱᱠᱩ ᱠᱚ ᱵᱩᱡᱷᱟᱹᱜ ᱠᱟᱱ᱾ ᱯᱤᱞᱪᱩ ᱛᱟᱹᱠᱤᱱ ᱩᱱᱠᱤᱱ ᱠᱚ ᱧᱮᱞ ᱮᱴᱟᱜ ᱠᱮᱫ ᱠᱤᱱ, ᱢᱟᱱᱮ ᱯᱤᱞᱪᱩ ᱛᱟᱹᱠᱤᱱ ᱠᱚ ᱧᱮᱞ ᱮᱴᱟᱜ ᱠᱮᱫ ᱠᱤᱱ᱾ ᱢᱟᱲᱟᱝ ᱞᱮᱠᱟ ᱫᱚ ᱟᱫᱚ ᱩᱱᱠᱤᱱ ᱫᱚ ᱵᱟᱠᱚ ᱵᱮᱥᱟᱫ ᱠᱤᱱ᱾ ᱯᱮ ᱡᱚᱠᱷᱮᱡ ᱠᱩᱲᱤ ᱯᱤᱞᱪᱩ ᱦᱚᱸ ᱤᱱᱟᱹᱜ ᱛᱮᱭ ᱯᱮᱨᱮᱡ ᱦᱚᱲᱢᱚ ᱮᱱ᱾ ᱚᱠᱟ ᱨᱮᱠᱤᱱ ᱛᱟᱦᱮᱱ ᱩᱱᱠᱤᱱ ᱫᱤᱥᱟᱹ ᱠᱤᱱ ᱟᱫ ᱮᱱ᱾ ᱢᱮᱱᱮᱫ ᱫᱚ ᱱᱚᱰᱮ ᱴᱚ ᱧᱟᱢᱚᱜ ᱠᱟᱱ, ᱠᱩᱲᱤ ᱯᱤᱞᱪᱩ ᱦᱚᱸ ᱤᱱᱟᱹ ᱛᱟᱭᱚᱢ ᱤᱱᱟᱹᱜ ᱛᱮᱭ ᱯᱮᱨᱮᱡ ᱦᱚᱲᱢᱚᱭᱮᱱ, ᱢᱟᱱᱮ ᱦᱟᱢᱟᱞ ᱦᱚᱲᱢᱚᱭᱮᱱ᱾ ᱚᱱᱟ ᱚᱠᱟ ᱨᱮᱠᱤᱱ ᱛᱟᱦᱮᱱ, ᱚᱠᱟ ᱨᱮᱠᱤᱱ ᱛᱟᱦᱮᱱ, ᱩᱱᱠᱤᱱ ᱫᱤᱥᱟᱹ ᱠᱤᱱ ᱟᱫ ᱮᱱ᱾ ᱯᱤᱞᱪᱩ ᱛᱟᱹᱠᱤᱱ ᱚᱠᱟ ᱨᱮᱠᱤᱱ ᱛᱟᱦᱮᱱ, ᱟᱫᱚ ᱫᱤᱥᱟᱹ ᱠᱤᱱ ᱟᱫ ᱮᱱ, ᱱᱚᱣᱟ ᱢᱮᱱᱮᱫ ᱴᱚ ᱧᱟᱢᱚᱜ ᱠᱟᱱ᱾ ᱯᱩᱱ ᱡᱚᱠᱷᱮᱡ, ᱯᱩᱱ ᱡᱚᱠᱷᱮᱡ᱾ ᱡᱤᱣᱤ ᱨᱮ ᱱᱤᱨᱟᱹᱭ ᱦᱚᱸ ᱩᱱᱠᱤᱱ ᱵᱟᱹᱠᱤᱱ ᱟᱴᱠᱟᱨ ᱞᱮᱫ᱾ ᱡᱤᱣᱤ ᱨᱮᱭᱟᱜ ᱫᱚᱦᱚ ᱧᱟᱢᱚᱜ ᱦᱚᱨ ᱦᱚᱸᱠᱤᱱ ᱟᱫ ᱮᱱ᱾ ᱢᱮᱱᱮᱫ ᱱᱚᱰᱮ ᱴᱚ ᱧᱟᱢᱚᱜ ᱠᱟᱱ, ᱡᱤᱣᱤ ᱨᱮ ᱱᱤᱨᱟᱹᱭ ᱦᱚᱸ ᱩᱱᱠᱤᱱ ᱵᱟᱹᱠᱤᱱ ᱟᱴᱠᱟᱨ ᱞᱮᱫ᱾ ᱩᱱᱠᱤᱱ ᱥᱩᱠ ᱥᱟᱶᱟᱨ ᱜᱮ ᱵᱟᱹᱠᱤᱱ ᱧᱟᱢ ᱞᱮᱫ, ᱵᱟᱹᱠᱤᱱ ᱵᱩᱡᱷᱟᱹᱣ ᱞᱮᱫ᱾ ᱡᱤᱣᱤ ᱦᱚᱲᱢᱚ ᱨᱮ ᱡᱤᱣᱤ ᱨᱮᱭᱟᱜ ᱫᱚᱦᱚ ᱧᱟᱢᱚᱜ ᱦᱚᱨ ᱦᱚᱸᱠᱤᱱ ᱟᱫ ᱞᱮᱱ᱾ ᱡᱤᱣᱤ ᱧᱟᱢᱚᱜ, ᱡᱤᱣᱤ ᱨᱮ ᱡᱟᱦᱟᱸ ᱟᱹᱠᱤᱱᱟᱜ ᱡᱤᱣᱤ ᱨᱮ ᱫᱚᱦᱚ ᱧᱟᱢᱚᱜ ᱦᱚᱨ ᱦᱚᱸᱠᱤᱱ ᱟᱫ ᱮᱱ, ᱵᱟᱹᱠᱤᱱ ᱧᱟᱢ᱾ ᱡᱤᱣᱤ ᱨᱮᱭᱟᱜ ᱫᱚᱦᱚ ᱧᱟᱢᱚᱜ ᱦᱚᱨ ᱦᱚᱸᱠᱤᱱ ᱟᱫ ᱮᱱ, ᱢᱟᱱᱮ ᱡᱤᱣᱤ ᱨᱮᱱᱟᱜ ᱟᱹᱠᱤᱱ ᱡᱟᱦᱟᱸ ᱫᱚᱦᱚ ᱧᱟᱢᱚᱜ ᱦᱚᱨ, ᱚᱱᱟ ᱟᱫᱚ ᱠᱤᱱ ᱟᱫ ᱮᱱ, ᱚᱱᱟ ᱴᱚ ᱧᱟᱢᱚᱜ ᱠᱟᱱ᱾ ᱱᱤᱨᱟᱹᱭ ᱵᱟᱹᱠᱤᱱ ᱧᱟᱢ ᱞᱮᱫ, ᱚᱠᱟ ᱨᱮᱠᱤᱱ ᱛᱟᱦᱮᱱ ᱫᱚᱦᱚ ᱧᱟᱢᱚᱜ ᱦᱚᱨ, ᱚᱱᱟ ᱱᱚᱰᱮ ᱴᱚ ᱧᱟᱢᱚᱜ ᱠᱟᱱ ᱢᱚᱬᱮ ᱡᱚᱠᱷᱮᱡ᱾ ᱫᱤᱥᱟᱹ ᱟᱹᱞᱤᱧ ᱢᱮ ᱟᱵᱟ ᱫᱚᱦᱚ ᱧᱟᱢᱚᱜ ᱦᱚᱨ᱾ ᱯᱤᱞᱪᱩ ᱛᱤᱠᱤᱱ ᱚᱱᱠᱟ ᱟᱢ ᱠᱤᱱ ᱨᱟᱜ ᱱᱮᱦᱚᱨ ᱟᱫ ᱢᱮ᱾ ᱢᱮᱱᱮᱫ ᱱᱚᱰᱮ ᱴᱚ ᱧᱟᱢᱚᱜ ᱠᱟᱱ, ᱫᱤᱥᱟᱹ ᱟᱹᱞᱤᱧ ᱢᱮ ᱟᱵᱟ, ᱢᱟᱱᱮ ᱯᱤᱞᱪᱩ ᱛᱟᱹᱠᱤᱱ ᱟᱭᱳᱼᱵᱟᱵᱟ ᱡᱟᱹᱱᱤᱡ ᱨᱚᱲ ᱡᱟᱦᱟᱸ ᱫᱷᱚᱨᱢᱚ, ᱟᱫᱚ ᱫᱤᱥᱟᱹ ᱟᱹᱞᱤᱧ ᱢᱮ ᱟᱵᱟ ᱯᱤᱞᱪᱩ ᱛᱟᱹᱠᱤᱱ ᱠᱤᱱ ᱢᱮᱱᱮᱫ, ᱫᱤᱥᱟᱹ ᱟᱹᱞᱤᱧ ᱢᱮ᱾ ᱛᱚᱠᱷᱚᱱ ᱠᱤᱱ ᱫᱤᱥᱟᱹ ᱠᱤᱱ ᱟᱫᱚᱜ ᱠᱟᱱ ᱯᱤᱞᱪᱩ ᱛᱟᱹᱠᱤᱱ, ᱫᱚᱦᱚ ᱧᱟᱢᱚᱜ ᱦᱚᱨ᱾ ᱟᱫᱚ ᱚᱱᱟ ᱡᱚᱠᱷᱮᱡ ᱜᱮᱠᱤᱱ ᱞᱟᱹᱭ ᱠᱮᱫ, ᱫᱤᱥᱟᱹ ᱟᱹᱞᱤᱧ ᱢᱮ ᱟᱵᱟ, ᱟᱵᱟ ᱫᱚ ᱟᱭᱳ ᱵᱟᱵᱟ ᱨᱚᱲ, ᱟᱵᱟ ᱫᱚᱦᱚ ᱧᱟᱢᱚᱜ ᱦᱚᱨ, ᱟᱨ ᱚᱠᱟ ᱨᱮᱠᱤᱱ ᱛᱟᱦᱮᱱ ᱫᱚᱦᱚ ᱧᱟᱢᱚᱜ ᱦᱚᱨ᱾ ᱟᱫᱚ ᱫᱷᱚᱨᱢᱚ ᱠᱤᱱ ᱨᱟᱜ ᱟᱭ ᱠᱟᱱ, ᱯᱤᱞᱪᱩ ᱛᱟᱹᱠᱤᱱ ᱚᱱᱟ ᱫᱚᱠᱤᱱ ᱢᱮᱱ ᱠᱮᱫ, ᱫᱷᱚᱨᱢᱚ ᱠᱤᱱ ᱨᱟᱜ ᱟᱭ ᱠᱟᱱ, ᱨᱟᱜ ᱟᱭ ᱠᱤᱱ ᱱᱮᱦᱚᱨᱟᱭ ᱠᱟᱱ, ᱱᱚᱣᱟ ᱴᱚᱜ ᱧᱟᱢᱚᱜ ᱠᱟᱱ, ᱴᱚᱜ ᱛᱩᱨᱩᱭ ᱡᱚᱠᱷᱮᱡ, ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ᱾ ᱚᱱᱠᱟ ᱢᱮᱱ ᱟᱛᱮ ᱟᱢ ᱦᱚᱸ ᱚᱸᱰᱮᱢ ᱥᱮᱴᱮᱨᱮᱱ᱾ ᱢᱮᱱᱮᱫ ᱱᱚᱰᱮ ᱴᱚᱜ ᱧᱟᱢᱚᱜ ᱠᱟᱱ, ᱫᱷᱚᱨᱢᱚᱭ ᱢᱮᱱᱮᱫ, ᱯᱤᱞᱪᱩ ᱛᱟᱹᱠᱤᱱ ᱠᱤᱱ ᱢᱮᱛᱟᱜ ᱠᱤᱱ, ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ᱾ ᱥᱟᱨᱛᱮ ᱥᱟᱹᱜᱩᱱ ᱧᱟᱢ ᱵᱤᱱ ᱫᱩᱞᱟᱹᱲ᱾ ᱫᱩᱞᱟᱹᱲ ᱫᱚ ᱩᱱᱠᱤᱱ ᱡᱟᱦᱟᱸ ᱫᱷᱚᱨᱢᱚ ᱨᱮᱱ ᱡᱟᱦᱟᱸ ᱫᱩᱞᱟᱹᱲ, ᱡᱟᱦᱟᱸ ᱯᱤᱞᱪᱩ ᱵᱟᱵᱟ ᱯᱤᱞᱪᱩ ᱟᱭᱳ᱾ ᱟᱫᱚ ᱫᱷᱚᱨᱢᱚᱭ ᱢᱮᱱᱮᱫ, ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ᱾ ᱫᱷᱚᱨᱢᱚ ᱢᱮᱱ ᱟᱠᱟᱫ, ᱯᱤᱞᱪᱩ ᱠᱤᱱ ᱢᱮᱛᱟᱫ ᱠᱤᱱ᱾ ᱚᱱᱠᱟ ᱢᱮᱱ ᱟᱛᱮ ᱟᱢ ᱦᱚᱸ ᱚᱸᱰᱮᱢ ᱥᱮᱴᱮᱨᱮᱱ᱾ ᱟᱫᱚ ᱡᱚᱠᱷᱚᱱ ᱫᱷᱚᱨᱢᱚᱭ ᱢᱮᱱᱮᱫ, ᱯᱤᱞᱪᱩ ᱛᱟᱹᱠᱤᱱ ᱢᱮᱛᱟ ᱠᱤᱱ ᱠᱟᱱ, ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ, ᱚᱱᱠᱟ ᱢᱮᱱ ᱟᱛᱮ ᱟᱢ ᱦᱚᱸ ᱚᱸᱰᱮᱢ ᱥᱮᱴᱮᱨᱮᱱ᱾ ᱟᱫᱚ ᱚᱱᱠᱟ ᱢᱮᱱ ᱟᱛᱮᱫ ᱜᱮ ᱟᱫᱚ ᱫᱷᱚᱨᱢᱚ ᱫᱚ ᱟᱫᱚ ᱯᱤᱞᱪᱩ ᱛᱟᱹᱠᱤᱱ ᱴᱷᱮᱱ ᱟᱫᱚᱭ ᱥᱮᱴᱮᱨᱮᱱ᱾ ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ᱾ ᱯᱤᱞᱪᱩ ᱛᱟᱹᱠᱤᱱ ᱢᱮᱛᱟᱫ ᱠᱤᱱ, ᱥᱟᱨᱛᱮ ᱥᱟᱹᱜᱩᱱ ᱧᱟᱢ ᱵᱤᱱ ᱫᱩᱞᱟᱹᱲ ᱫᱚᱦᱚ ᱧᱟᱢᱚᱜ ᱦᱚᱨ᱾ ᱚᱱᱠᱟ ᱢᱮᱱ ᱠᱟᱛᱮ ᱟᱫᱚ ᱫᱷᱚᱨᱢᱚ ᱟᱫᱚ ᱯᱤᱞᱪᱩ ᱛᱟᱹᱠᱤᱱ ᱴᱷᱮᱱᱮ ᱦᱮᱡ ᱮᱱ, ᱚᱸᱰᱮ ᱥᱮᱴᱮᱨᱮᱱ᱾ ᱚᱱᱟᱜᱮ ᱢᱮᱱᱮᱫ ᱵᱩᱡᱷᱟᱹᱜ ᱠᱟᱱ᱾ ᱢᱟ ᱮᱸᱜᱟᱧ ᱠᱚ ᱟᱹᱯᱩᱧ ᱠᱚ, ᱤᱧ ᱫᱚ ᱜᱩᱨᱩ ᱜᱚᱢᱠᱮᱭᱟᱜ ᱚᱞ ᱨᱚᱲ ᱥᱟᱨᱱᱟ ᱫᱷᱚᱨᱚᱢ ᱜᱤᱧ ᱯᱨᱚᱪᱟᱨᱮᱫ ᱛᱟᱵᱚᱱᱟ᱾ ᱟᱨ ᱤᱧᱟᱹᱜ ᱠᱚᱱᱴᱟᱠᱴ ᱱᱚᱢᱵᱚᱨ 7363039995, ᱱᱚᱣᱟ ᱛᱮᱯᱮ ᱠᱚᱱᱴᱟᱠᱴ ᱫᱟᱲᱮᱭᱟᱜᱼᱟ᱾ ᱟᱨ ᱟᱵᱚᱣᱟᱜ ᱫᱷᱚᱨᱚᱢ ᱜᱨᱚᱱᱛᱷᱚ ᱫᱚ ᱦᱩᱭᱩᱜ ᱠᱟᱱᱟ ᱦᱤᱛᱟᱹᱞ, ᱦᱤᱛ ᱦᱚᱨᱵᱟᱨ, ᱦᱤᱛ ᱫᱚ ᱦᱤᱛᱟᱹᱞ, ᱦᱚᱨ ᱛᱮᱫᱚ ᱦᱚᱨ ᱥᱮᱨᱮᱧ, ᱵᱟ ᱛᱮᱫᱚ ᱵᱟᱠᱷᱮᱬ᱾ ᱱᱚᱣᱟ ᱨᱮᱜᱮ ᱡᱟᱱᱟᱢ ᱠᱷᱚᱱ ᱜᱩᱡᱩᱜ ᱫᱷᱟᱹᱨᱤᱡᱟᱜ ᱥᱟᱨᱱᱟ ᱫᱷᱚᱨᱚᱢ ᱨᱮᱱᱟᱜ ᱥᱟᱱᱟᱢ ᱞᱮᱠᱟᱱᱟᱜ ᱡᱩᱠᱛᱤ, ᱞᱚᱡᱤᱠ ᱢᱮᱱᱟᱜ ᱟᱠᱟᱫ ᱚᱞᱪᱤᱠᱤ ᱚᱞ ᱛᱮᱜᱮ᱾ ᱢᱟ ᱮᱱᱠᱷᱟᱱ ᱠᱚ ᱟᱯᱩᱧ ᱠᱚ ᱥᱟᱨᱱᱟ ᱫᱷᱚᱨᱚᱢ ᱜᱩᱨᱩ ᱯᱟᱸᱡᱟ ᱟᱹᱱᱤᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢ, ᱚᱱᱟ ᱥᱟᱨᱱᱟ ᱫᱷᱚᱨᱚᱢ ᱦᱤᱛᱟᱹᱞᱟᱹᱭ ᱠᱷᱚᱱ ᱜᱮ ᱦᱤᱛᱟᱹᱞᱮ ᱢᱮᱱ ᱟᱠᱟᱫ ᱦᱤᱛᱟᱹᱞ, ᱚᱱᱟ ᱨᱮᱜᱮ ᱱᱚᱣᱟ, ᱚᱱᱟ ᱯᱮ ᱧᱟᱢ ᱛᱟᱵᱚᱱᱟ ᱱᱚᱣᱟ ᱢᱟᱲᱟᱝ ᱦᱟᱹᱴᱤᱧ ᱥᱟᱨᱱᱟ ᱫᱷᱚᱨᱚᱢ ᱦᱤᱛᱟᱹᱞᱟᱹᱭ ᱟᱨ ᱵᱟᱝ ᱦᱤᱛᱟᱹᱞ, ᱱᱚᱣᱟ ᱥᱟᱨᱱᱟ ᱨᱮᱭᱟᱜ ᱦᱤᱛ ᱨᱮᱭᱟᱜ ᱞᱟᱹᱭ ᱜᱮ ᱦᱤᱛᱟᱹᱞ᱾ ᱢᱟ ᱮᱸᱜᱟᱧ ᱠᱚ ᱟᱯᱩᱧ ᱠᱚ, ᱱᱚᱰᱮ ᱠᱷᱚᱱᱟᱜ ᱜᱤᱧ ᱢᱮᱱᱮᱫ ᱛᱟᱵᱚᱱᱟ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ ᱥᱟᱱᱟᱢ ᱮᱸᱜᱟᱧ ᱠᱚ ᱟᱯᱩᱧ ᱠᱚ᱾ ᱥᱟᱬᱦᱟ ᱥᱮᱞᱮᱫ ᱡᱚᱦᱟᱨ᱾